ᱡᱚᱛᱚ ᱠᱚᱜᱮ ᱡᱚᱦᱟᱨ᱾ ᱤᱧ ᱵᱤᱨᱮᱱᱫᱨᱚ ᱥᱚᱨᱮᱱ, ᱥᱩᱠᱡᱚᱲᱟ, ᱡᱟᱢᱛᱟᱲᱟ ᱡᱮᱞᱟ, ᱡᱷᱟᱲᱠᱷᱚᱸᱰ ᱠᱷᱚᱱᱟᱜ᱾ ᱛᱚ ᱱᱚᱛᱮ ᱫᱟᱬᱟ ᱵᱟᱲᱟᱧ ᱦᱮᱡ ᱞᱮᱱᱟ᱾ ᱤᱧ ᱢᱚᱱᱮ ᱠᱮᱜᱼᱟ ᱟᱨᱤᱧ ᱦᱩᱫᱤᱥ ᱧᱟᱢ ᱠᱮᱜᱼᱟ ᱡᱮ ᱱᱮᱛᱟᱨ ᱡᱟᱦᱟᱸ ᱜᱤᱫᱽᱨᱟᱹ ᱠᱚ ᱥᱮ ᱞᱟᱹᱴᱩ ᱦᱚᱲ ᱠᱚ ᱯᱟᱲᱦᱟᱣ ᱠᱚ ᱵᱟᱹᱜᱤᱭᱮᱫᱟ ᱟᱨ ᱟᱫᱷᱟ ᱟᱫᱷᱩᱨᱟᱹ ᱨᱮᱜᱮ ᱡᱟᱦᱟᱸᱴᱟᱜ ᱠᱟᱹᱢᱤ ᱠᱚ ᱵᱟᱹᱜᱤᱭᱟᱜ ᱠᱟᱱᱟ, ᱛᱚ ᱚᱱᱟ ᱞᱟᱹᱜᱤᱫ ᱢᱤᱫᱴᱮᱱ ᱟᱹᱰᱤ ᱵᱮᱥ ᱢᱤᱫᱴᱮᱱ ᱠᱚᱵᱤᱛᱟ ᱥᱮ ᱚᱱᱚᱬᱦᱮᱧ ᱩᱭᱦᱟᱹᱨ ᱧᱟᱢ ᱠᱮᱜᱼᱟ, ᱡᱟᱦᱟᱸᱭ ᱫᱚ ᱟᱵᱚᱨᱮᱱ ᱚᱱᱚᱬᱦᱤᱭᱟᱹ ᱥᱮ ᱠᱚᱵᱤ ᱰᱟᱠᱛᱟᱨ ᱰᱚᱢᱟᱱ ᱥᱟᱦᱩ ᱥᱟᱢᱤᱨ ᱮ ᱚᱞ ᱞᱮᱜᱼᱟ᱾ ᱱᱤᱛ ᱫᱚ ᱩᱱᱤ ᱫᱚ ᱵᱟᱹᱱᱩᱭᱟ, ᱵᱚᱸᱜᱟ ᱛᱟᱞᱟᱣ ᱠᱟᱱᱟᱭ᱾ ᱛᱚ ᱱᱚᱣᱟ ᱠᱚᱵᱤᱛᱟ ᱫᱚ ᱠᱟᱹᱴᱤᱡ ᱜᱮᱭᱟ, ᱦᱩᱰᱤᱧ ᱦᱩᱰᱤᱧ ᱜᱮᱭᱟ, ᱢᱮᱱᱠᱷᱟᱱ ᱟᱹᱰᱤ ᱜᱟᱹᱦᱤᱨ ᱜᱮᱭᱟ᱾ ᱱᱚᱣᱟ ᱦᱩᱫᱤᱥ ᱞᱮᱠᱷᱟᱡ ᱟᱹᱰᱤ ᱵᱮᱥ ᱜᱮᱭᱟ᱾ ᱛᱚ ᱪᱚᱞᱚ ᱚᱱᱟ ᱜᱮᱵᱚᱱ ᱟᱸᱡᱚᱢ ᱞᱮᱜᱮ᱾ ᱚᱱᱟ ᱠᱚᱵᱤᱛᱟ ᱫᱚ ᱱᱚᱝᱠᱟᱱᱟ, ᱚᱱᱟ ᱚᱱᱚᱬᱦᱮ ᱫᱚ: ᱛᱟᱭᱚᱢ ᱨᱮᱫᱚ ᱵᱟᱹᱧ ᱛᱟᱦᱮᱱᱟ, ᱞᱟᱦᱟᱜ ᱜᱤᱭᱟᱹᱧ ᱠᱷᱟᱹᱴᱤ, ᱵᱟᱝ ᱤᱧ ᱟᱥᱮᱱ ᱵᱟᱲᱟᱭ ᱛᱤᱧᱟᱹ ᱠᱚᱭ ᱞᱟᱹᱜᱤᱫ ᱫᱚ ᱵᱟᱹᱴᱤ᱾ ᱛᱟᱭᱚᱢ ᱨᱮᱫᱚ ᱵᱟᱹᱧ ᱛᱟᱦᱮᱱᱟ, ᱞᱟᱦᱟᱜ ᱜᱤᱭᱟᱹᱧ ᱠᱷᱟᱹᱴᱤ, ᱵᱟᱝ ᱤᱧ ᱟᱥᱮᱱ ᱵᱟᱲᱟᱭ ᱛᱤᱧᱟᱹ ᱠᱚᱭ ᱞᱟᱹᱜᱤᱫ ᱫᱚ ᱵᱟᱹᱴᱤ᱾ ᱠᱚᱭ ᱛᱮᱫᱚ ᱵᱟᱝ ᱧᱟᱢᱚᱜᱼᱟ ᱚᱠᱟᱢ ᱢᱚᱱᱮᱭᱟᱠᱟᱜᱼᱟ, ᱞᱟᱲᱟᱣᱚᱜ ᱛᱮᱜᱮ ᱚᱱᱟ ᱫᱚᱨᱮᱢ ᱯᱟᱲᱟᱣ ᱫᱟᱲᱮᱭᱟᱜᱼᱟ᱾ ᱠᱚᱭ ᱛᱮᱫᱚ ᱵᱟᱝ ᱧᱟᱢᱚᱜᱼᱟ ᱚᱠᱟᱢ ᱢᱚᱱᱮᱭᱟᱠᱟᱜᱼᱟ, ᱞᱟᱲᱟᱣᱚᱜ ᱛᱮᱜᱮ ᱚᱱᱟ ᱫᱚᱨᱮᱢ ᱯᱟᱲᱟᱣ ᱫᱟᱲᱮᱭᱟᱜᱼᱟ᱾ ᱥᱤᱧ ᱪᱟᱸᱫᱚ ᱫᱚᱭ ᱨᱟᱠᱟᱵ ᱠᱟᱱᱟ ᱥᱮᱨᱢᱟ ᱞᱟᱞᱟᱨ ᱨᱮ, ᱵᱟᱹᱭ ᱵᱟᱹᱭ ᱛᱮᱭ ᱞᱟᱲᱟᱣᱚᱜ ᱨᱮᱦᱚᱸᱭ ᱨᱟᱠᱟᱵ ᱪᱟᱞᱟᱜ ᱪᱮᱛᱟᱱ ᱛᱮ᱾ ᱜᱟᱰᱟ ᱫᱟᱜ ᱫᱚ ᱟᱹᱛᱩ ᱟᱹᱰᱤ ᱨᱚᱥᱢᱮ ᱨᱚᱥᱢᱮ ᱛᱮ, ᱮᱱᱛᱮ ᱨᱮᱦᱚᱸ ᱛᱚ ᱟᱹᱛᱩ ᱥᱮᱴᱮᱨᱚᱜ ᱟᱛᱷᱟᱱ ᱡᱟᱞᱟᱛᱮ᱾ ᱥᱤᱧ ᱪᱟᱸᱫᱚ ᱞᱮᱠᱟᱧ ᱞᱟᱦᱟ ᱤᱫᱤᱜ ᱡᱤᱭᱚᱱ ᱰᱟᱦᱟᱨ ᱨᱮ, ᱜᱟᱰᱟ ᱫᱟᱜ ᱞᱮᱠᱟᱧ ᱞᱟᱦᱟ ᱤᱫᱤᱜ ᱡᱤᱭᱚᱱ ᱰᱟᱦᱟᱨ ᱨᱮ᱾ ᱥᱤᱧ ᱪᱟᱸᱫᱚ ᱞᱮᱠᱟᱧ ᱨᱟᱠᱟᱵ ᱪᱟᱞᱟᱜ ᱡᱤᱭᱚᱱ ᱰᱟᱦᱟᱨ ᱨᱮ, ᱜᱟᱰᱟ ᱫᱟᱜ ᱞᱮᱠᱟᱧ ᱞᱟᱦᱟ ᱤᱫᱤᱜ ᱡᱤᱭᱚᱱ ᱰᱟᱦᱟᱨ ᱨᱮ᱾ ᱥᱚᱯᱚ ᱫᱟᱲᱮ ᱵᱟᱝ ᱛᱤᱧ ᱨᱮᱦᱚᱸ ᱢᱮᱱᱟᱜ ᱢᱚᱱᱮ ᱫᱟᱲᱮ, ᱦᱮᱱᱟᱜ ᱛᱤᱧᱟᱹ ᱟᱹᱰᱤ ᱞᱟᱥᱮᱨ ᱢᱩᱨᱩᱠ ᱛᱟᱨᱣᱟᱲᱮ᱾ ᱥᱚᱯᱚ ᱫᱟᱲᱮ ᱵᱟᱝ ᱛᱤᱧ ᱨᱮᱦᱚᱸ ᱢᱮᱱᱟᱜ ᱢᱚᱱᱮ ᱫᱟᱲᱮ, ᱦᱮᱱᱟᱜ ᱛᱤᱧᱟᱹ ᱟᱹᱰᱤ ᱞᱟᱥᱮᱨ ᱢᱩᱨᱩᱠ ᱛᱟᱨᱣᱟᱲᱮ᱾ ᱚᱱᱟ ᱛᱮᱜᱮᱧ ᱢᱟᱜ ᱥᱟᱯᱷᱟᱭᱟ ᱡᱚᱛᱚ ᱟᱸᱠᱚᱴ ᱡᱷᱟᱹᱣᱟᱹ, ᱵᱟᱝ ᱤᱧ ᱛᱟᱦᱮᱸ ᱚᱪᱚᱣᱟᱜᱼᱟ ᱛᱚᱦᱚᱫ ᱛᱟᱹᱠᱤᱡ ᱨᱩᱣᱟᱹ᱾ ᱞᱟᱦᱟᱜ ᱛᱮᱜᱮᱧ ᱛᱟᱦᱮᱱᱟ ᱱᱮᱡ ᱦᱚᱨ ᱵᱤᱨ ᱨᱮ ᱠᱷᱟᱹᱴᱤ, ᱵᱟᱝ ᱤᱧ ᱟᱥᱮᱱ ᱵᱟᱲᱟᱭ ᱛᱤᱧᱟᱹ ᱠᱚᱭ ᱞᱟᱹᱜᱤᱫ ᱫᱚ ᱵᱟᱹᱴᱤ᱾ ᱠᱚᱭ ᱛᱮᱫᱚ ᱵᱟᱝ ᱧᱟᱢᱚᱜᱼᱟ ᱚᱠᱟᱢ ᱢᱚᱱᱮᱭᱟᱠᱟᱜᱼᱟ, ᱞᱟᱲᱟᱣᱚᱜ ᱛᱮᱜᱮ ᱚᱱᱟ ᱨᱮᱢ ᱯᱟᱲᱟᱣ ᱫᱟᱲᱮᱭᱟᱜᱼᱟ᱾ ᱛᱚ ᱱᱚᱜᱼᱚ ᱱᱚᱝᱠᱟ ᱟᱹᱰᱤ ᱦᱩᱰᱤᱧ ᱦᱩᱰᱤᱧ ᱚᱱᱚᱬᱦᱮ ᱠᱟᱱᱟ, ᱢᱮᱱᱠᱷᱟᱱ ᱱᱚᱣᱟ ᱨᱮᱱᱟᱜ ᱢᱮᱱᱮᱫ ᱫᱚ ᱟᱹᱰᱤ ᱜᱟᱹᱦᱤᱨ ᱜᱮᱭᱟ᱾ ᱛᱚ ᱢᱟ ᱵᱩᱡᱷᱟᱹᱣ ᱛᱟᱵᱚᱱ ᱯᱮ, ᱟᱨ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱟᱨ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨ ᱤᱧ ᱪᱮᱥᱴᱟᱭᱟ ᱡᱮ ᱡᱟᱦᱟᱸ ᱱᱮᱠᱥᱴ ᱵᱷᱤᱰᱤᱭᱳᱧ ᱵᱮᱱᱟᱣᱟ, ᱚᱱᱟ ᱫᱚ ᱵᱮᱥ ᱧᱚᱜ ᱤᱧ ᱵᱮᱱᱟᱣᱟ᱾ ᱛᱮᱦᱮᱧ ᱫᱚ ᱤᱱᱠᱟᱹ ᱜᱤᱧ ᱦᱮᱡ ᱟᱠᱟᱱ ᱛᱟᱦᱮᱱᱟ, ᱟᱨᱤᱧ ᱢᱚᱱᱮ ᱠᱮᱜᱼᱟ ᱡᱮ ᱢᱤᱫᱴᱮᱱ ᱤᱧ ᱵᱮᱱᱟᱣᱟ ᱵᱷᱤᱰᱤᱭᱳ᱾ ᱛᱚ ᱢᱟ ᱮᱱᱠᱷᱟᱱ ᱢᱩᱪᱟᱹᱫ ᱨᱮ ᱡᱚᱛᱚ ᱠᱚᱜᱮ ᱡᱚᱦᱟᱨ, ᱵᱮᱥᱛᱮ ᱛᱟᱦᱮᱱ ᱛᱟᱵᱚᱱ ᱯᱮ᱾ ᱟᱨ ᱱᱤᱛᱚᱜ ᱱᱚᱣᱟ ᱠᱳᱨᱳᱱᱟ ᱨᱩᱣᱟᱹ ᱦᱮᱡ ᱟᱠᱟᱱᱟ ᱟᱵᱚ ᱱᱚᱣᱟ ᱥᱚᱝᱥᱟᱨ ᱨᱮ ᱥᱮ ᱵᱷᱟᱨᱚᱛ ᱫᱤᱥᱚᱢ ᱨᱮᱦᱚᱸ, ᱚᱱᱟ ᱠᱷᱚᱡ ᱵᱟᱧᱪᱟᱣ ᱠᱟᱛᱮ ᱛᱟᱦᱮᱱ ᱛᱟᱵᱚᱱ ᱯᱮ᱾ ᱡᱟᱦᱟᱸ ᱥᱚᱨᱠᱟᱨᱮ ᱞᱟᱹᱭᱮᱜᱼᱟ, ᱡᱟᱦᱟᱸ ᱥᱳᱥᱟᱞ ᱰᱤᱥᱴᱮᱱᱥ ᱠᱚ ᱥᱮ ᱡᱟᱦᱟᱸ ᱞᱟᱹᱭᱮᱜᱼᱟ ᱪᱮᱫ ᱞᱮᱠᱟ ᱛᱟᱦᱮᱸ ᱫᱚᱨᱠᱟᱨ ᱠᱟᱱᱟ ᱱᱚᱣᱟ ᱨᱮ ᱵᱟᱝ ᱯᱟᱥᱱᱟᱜ ᱞᱟᱹᱜᱤᱫ, ᱚᱱᱠᱟ ᱛᱟᱦᱮᱱ ᱛᱟᱵᱚᱱ ᱯᱮ᱾ ᱢᱟ ᱡᱚᱛᱚ ᱠᱚᱜᱮ ᱡᱚᱦᱟᱨ᱾